ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱛᱮᱦᱮᱧᱟᱜ ᱱᱟᱣᱟ ᱵᱞᱚᱜ ᱵᱷᱤᱰᱤᱭᱳ ᱨᱮ ᱟᱯᱮ ᱠᱚ ᱡᱚᱛᱚ ᱥᱟᱹᱜᱩᱱ ᱫᱟᱨᱟᱢᱮᱫ ᱯᱮᱭᱟᱹᱧ᱾ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱟᱹᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱛᱚ ᱱᱚᱝᱠᱟ ᱜᱮ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱮᱦᱮᱧ ᱫᱚ ᱦᱩᱭᱩᱜ ᱠᱟᱱᱟ 30 ᱛᱟᱹᱨᱤᱠᱷ, ᱵᱩᱫᱷᱵᱟᱨ ᱠᱟᱱᱟ᱾ ᱛᱚ ᱱᱤᱛᱚᱝ ᱠᱷᱚᱱᱟᱜ ᱜᱮ ᱛᱮᱦᱮᱧᱟᱜ ᱵᱞᱚᱜ ᱫᱚ ᱱᱟᱦᱟᱜ ᱤᱧ ᱮᱛᱚᱦᱚᱵᱮᱜᱼᱟ, ᱥᱮᱛᱟᱜ ᱠᱷᱚᱱᱟᱜ ᱜᱮ᱾ ᱟᱨ ᱱᱤᱛᱚᱝ ᱫᱚ ᱯᱩᱨᱟᱹ ᱥᱮᱛᱟᱜ ᱥᱮᱛᱟᱜ ᱨᱮ ᱨᱩᱢ ᱠᱚᱨᱮᱱᱟᱜ ᱠᱟᱹᱢᱤ ᱠᱚᱫᱚ ᱡᱚᱛᱚᱣᱟᱜ ᱦᱩᱭ ᱵᱟᱲᱟ ᱠᱮᱜᱼᱟᱹᱧ, ᱥᱟᱯᱷᱟ ᱥᱟᱹᱯᱷᱤ ᱵᱟᱲᱟ ᱠᱚᱫᱚ᱾ ᱛᱚ ᱱᱤᱛᱚᱝ ᱱᱟᱦᱟᱜ ᱟᱨ ᱱᱟᱥᱛᱟ ᱵᱮᱱᱟᱣ ᱠᱚ ᱵᱟᱹᱠᱤᱭᱟ ᱠᱟᱱᱟ᱾ ᱛᱚ ᱛᱮᱦᱮᱧᱟᱜ ᱵᱞᱚᱜ ᱵᱷᱤᱰᱤᱭᱳ ᱨᱮ ᱪᱮᱫ ᱠᱚ ᱪᱮᱠᱟ ᱦᱩᱭᱩᱜ ᱠᱟᱱᱟ ᱱᱟᱦᱟᱜ ᱧᱮᱞ ᱦᱚᱪᱚ ᱵᱚᱱᱟᱹᱧ᱾ ᱛᱚ ᱱᱚᱝᱠᱟ ᱜᱮ ᱵᱷᱤᱰᱤᱭᱳ ᱨᱮ ᱛᱟᱵᱚᱱ ᱡᱚᱲᱟᱣ ᱠᱟᱛᱮ ᱛᱟᱦᱮᱱ ᱯᱮ ᱟᱨ ᱢᱟᱲᱟᱝ ᱥᱮᱱ ᱧᱮᱞ ᱯᱩᱨᱟᱹᱣ ᱯᱮ ᱛᱟᱵᱚᱱ᱾ ᱟᱨ ᱛᱮᱦᱮᱧ ᱢᱟ ᱱᱟᱦᱟᱜ ᱦᱩᱭᱩᱜ ᱠᱟᱱᱟ ᱜᱚᱢᱦᱟ ᱯᱟᱨᱟᱵᱽ ᱠᱟᱱᱟ᱾ ᱛᱚ ᱛᱮᱦᱮᱧ ᱦᱚᱸᱭ, ᱛᱮᱦᱮᱧ ᱦᱚᱸ ᱵᱩᱫᱷᱵᱟᱨ ᱛᱚ, ᱵᱩᱫᱷᱵᱟᱨ ᱛᱚ ᱛᱮᱦᱮᱧ ᱜᱚᱢᱦᱟ ᱯᱟᱨᱟᱵᱽ ᱠᱟᱱᱟ᱾ ᱟᱨ ᱚᱠᱟ ᱥᱮᱱ ᱢᱟᱱᱟᱣᱮᱫᱼᱟ ᱵᱚᱱ ᱪᱮ ᱵᱟᱝᱟ ᱚᱱᱟ ᱱᱟᱦᱟᱜ ᱵᱟᱹᱧ ᱵᱟᱰᱟᱭ ᱟᱠᱟᱫᱼᱟ᱾ ᱛᱚ ᱟᱞᱮ ᱥᱮᱱ ᱫᱚ ᱢᱟᱱᱟᱣ ᱜᱮᱭᱟᱞᱮ ᱜᱚᱢᱦᱟ ᱯᱟᱨᱟᱵᱽ᱾ ᱟᱨ ᱜᱚᱢᱦᱟ ᱯᱟᱨᱟᱵᱽ ᱫᱚ ᱱᱟᱦᱟᱜ ᱦᱳᱭ ᱱᱚᱣᱟ ᱠᱷᱟᱹᱛᱤᱨ ᱢᱟᱱᱟᱣ ᱜᱮᱭᱟᱞᱮ ᱡᱮ ᱩᱱᱫᱤᱱ ᱠᱷᱚᱱᱟᱜ ᱜᱮᱠᱚ ᱢᱟᱱᱟᱣ ᱟᱹᱜᱩ ᱟᱠᱟᱫᱼᱟ᱾ ᱟᱨ ᱱᱟᱦᱟᱜ ᱚᱱᱠᱟ ᱱᱚᱣᱟ ᱯᱟᱨᱟᱵᱽ ᱫᱚ ᱱᱚᱣᱟ ᱤᱫᱤ ᱛᱮᱠᱚ ᱢᱟᱱᱟᱣᱟ ᱡᱮ ᱤᱧᱟᱹᱜ ᱵᱟᱰᱟᱭ ᱛᱮ ᱱᱟᱦᱟᱜ, ᱦᱳᱭ, ᱢᱟᱱᱮ ᱪᱟᱹᱥᱤ ᱠᱚ ᱱᱤᱛᱚᱜ ᱢᱟ ᱵᱟᱹᱫᱽ ᱠᱟᱹᱢᱤ ᱠᱚ ᱪᱟᱵᱟᱭᱮᱱᱟ, ᱪᱟᱵᱟ ᱟᱠᱟᱫᱼᱟ ᱠᱚ ᱱᱟᱦᱟᱜ, ᱚᱱᱟ ᱦᱮᱲᱦᱮᱫ ᱠᱚ, ᱠᱟᱲᱦᱟᱱ ᱠᱚ᱾ ᱛᱚ ᱚᱱᱟ ᱠᱚ ᱪᱟᱵᱟ ᱵᱟᱲᱟ ᱠᱮᱫ ᱠᱷᱟᱱ ᱠᱚ, ᱢᱟᱱᱮ ᱨᱟᱹᱥᱠᱟᱹ ᱛᱮ ᱜᱚᱢᱦᱟ ᱯᱟᱨᱟᱵᱽ ᱠᱚ ᱢᱟᱱᱟᱣᱟ, ᱤᱧᱟᱹᱜ ᱵᱟᱰᱟᱭ ᱛᱮ ᱱᱟᱦᱟᱜ᱾ ᱛᱚ ᱚᱱᱟ ᱠᱷᱟᱹᱛᱤᱨ ᱟᱞᱮ ᱦᱚᱸ ᱢᱟᱱᱟᱣ ᱜᱮᱭᱟᱞᱮ᱾ ᱟᱨ ᱡᱟᱹᱥᱛᱤ ᱫᱚ ᱱᱟᱦᱟᱜ ᱛᱟᱵᱚᱱ ᱵᱟᱹᱧ ᱢᱮᱱᱮᱫᱼᱟ ᱜᱚᱢᱦᱟ ᱯᱟᱨᱟᱵᱽ ᱤᱫᱤ ᱠᱟᱛᱮ᱾ ᱛᱚ ᱡᱚᱛᱚ ᱜᱮ ᱵᱟᱰᱟᱭ ᱜᱮᱭᱟᱵᱚᱱ, ᱢᱟᱱᱮ ᱵᱚᱸᱜᱟ ᱵᱩᱨᱩ ᱠᱩᱲᱟᱹ ᱠᱩᱲᱤ ᱛᱚ ᱩᱯᱟᱹᱥ ᱛᱮᱜᱮ ᱵᱚᱱ ᱠᱩᱲᱟᱹ ᱠᱩᱲᱤᱜᱼᱟ, ᱡᱮ ᱚᱠᱚᱭ ᱥᱟᱞᱟᱜ ᱦᱚᱸ ᱵᱟᱵᱚᱱ ᱨᱚᱲᱟ ᱚᱱᱠᱟ, ᱦᱳᱭ, ᱟᱹᱛᱩ ᱠᱚᱨᱮ ᱫᱚ᱾ ᱟᱨ ᱱᱚᱰᱮ ᱢᱟ ᱱᱟᱦᱟᱜ ᱵᱟᱡᱟᱨ ᱨᱮ, ᱟᱨ ᱚᱠᱚᱭ ᱥᱟᱞᱟᱜ ᱱᱟᱦᱟᱜ ᱮᱢ ᱨᱚᱲ, ᱦᱳᱭ, ᱚᱠᱚᱭ ᱥᱟᱞᱟᱜ ᱦᱚᱸ ᱧᱟᱯᱟᱢ ᱛᱮᱢ ᱨᱚᱲᱟ ᱱᱟᱦᱟᱜ᱾ ᱛᱚ ᱱᱤᱛᱚᱝ ᱨᱮᱜᱮ, ᱦᱳᱭ, ᱟᱬᱜᱟᱛ ᱨᱮᱜᱮ ᱩᱢ ᱥᱟᱯᱷᱟ ᱵᱟᱲᱟ ᱠᱟᱛᱮᱫ ᱦᱟᱺᱰᱤ ᱠᱚᱨᱮ ᱫᱟᱜ ᱠᱚᱧ ᱫᱩᱞ ᱠᱟᱜᱼᱟ ᱛᱟᱵᱚ᱾ ᱤᱱᱟᱹ ᱫᱚ ᱟᱬᱜᱟᱛ ᱨᱮ ᱦᱳᱭ, ᱫᱩᱞ ᱠᱟᱜ ᱠᱷᱟᱱ ᱪᱚᱰᱚᱨ ᱜᱤᱰᱤ ᱠᱟᱜᱼᱟ ᱵᱚᱱ ᱟᱬᱜᱟᱛ ᱨᱮ᱾ ᱛᱚ ᱟᱨ ᱟᱬᱜᱟᱛ ᱠᱷᱚᱱᱟᱜ ᱜᱮ ᱱᱟᱦᱟᱜ ᱵᱚᱱ ᱯᱟᱨᱟᱵᱚᱜᱼᱟ᱾ ᱯᱟᱨᱟᱵᱽ ᱢᱟᱱᱮ ᱯᱟᱨᱟᱵᱽ ᱫᱤᱱ ᱫᱚ ᱟᱬᱜᱟᱛ ᱠᱚᱨᱮ ᱠᱷᱚᱱᱟᱜ ᱜᱮ ᱠᱩᱲᱟᱹ ᱠᱩᱲᱤ ᱵᱟᱲᱟ ᱠᱟᱛᱮᱫ ᱦᱚᱸ ᱤᱥᱤᱱ ᱵᱟᱲᱟ ᱠᱟᱛᱮᱫ ᱡᱚᱢ ᱦᱩᱭᱩᱜᱼᱟ᱾ ᱛᱚ ᱡᱚᱲᱟᱣ ᱠᱟᱛᱮᱫ ᱛᱟᱦᱮᱱ ᱯᱮ ᱛᱟᱵᱚᱱ, ᱪᱮᱫ ᱞᱮᱠᱟ ᱜᱚᱢᱦᱟ ᱯᱟᱨᱟᱵᱽ ᱢᱟᱱᱟᱣ ᱦᱩᱭᱩᱜ ᱠᱟᱱᱟ, ᱧᱮᱞ ᱦᱚᱪᱚ ᱵᱚᱱᱟᱹᱧ᱾ ᱱᱚᱛᱮ ᱨᱮ ᱱᱚᱣᱟ ᱟᱫᱣᱟᱱᱟᱜ ᱞᱚᱦᱚᱫ ᱞᱮᱫ ᱛᱟᱦᱮᱱᱤᱧ ᱟᱹᱭᱩᱵ ᱨᱮ, ᱟᱹᱭᱩᱵ ᱡᱚᱦᱚᱜ ᱨᱮ, ᱟᱨ ᱱᱤᱛᱚᱝ ᱯᱩᱨᱟᱹ ᱦᱳᱭ ᱜᱚᱴᱟ ᱧᱤᱫᱟᱹ ᱛᱟᱦᱮᱸᱭᱮᱱᱟ ᱥᱮ ᱪᱮᱦᱨᱟ ᱱᱟᱦᱟᱜ ᱜᱩᱸᱰᱟᱹᱜᱼᱟ᱾ ᱱᱚᱣᱟ ᱚᱣᱟᱨ ᱠᱟᱛᱮ ᱦᱤᱸᱡᱤᱫ ᱦᱟᱛᱟᱲ ᱠᱟᱜ ᱟᱹᱧ, ᱦᱤᱸᱡᱤᱫ ᱠᱟᱛᱮ ᱛᱟᱭᱚᱢ ᱫᱚ ᱩᱢ ᱥᱟᱯᱷᱟ ᱵᱟᱲᱟ ᱠᱟᱛᱮ ᱦᱟᱸᱜ ᱱᱚᱣᱟ ᱦᱚᱞᱚᱝ ᱠᱚᱧ ᱦᱩᱲᱩᱝᱟ᱾ ᱛᱚ ᱛᱮᱦᱮᱧᱟᱜ ᱫᱚ ᱦᱟᱸᱜ ᱟᱹᱰᱤ ᱜᱟᱱ ᱠᱟᱹᱢᱤ ᱦᱩᱭᱩᱜᱼᱟ, ᱛᱚ ᱞᱚᱜᱚᱱ ᱞᱚᱜᱚᱱ ᱦᱩᱭ ᱵᱟᱲᱟ ᱜᱚᱫᱟᱹᱧ᱾ ᱱᱤᱛᱚᱝ ᱫᱚ ᱱᱚᱜᱼᱚᱭ ᱨᱩᱢ ᱠᱚᱨᱮᱱᱟᱜ ᱠᱟᱹᱢᱤ ᱠᱚᱫᱚ ᱡᱚᱛᱚᱣᱟᱜ ᱪᱟᱵᱟ ᱵᱟᱲᱟ ᱠᱮᱜ ᱟᱹᱧ, ᱟᱨ ᱪᱤᱠᱮᱱ ᱠᱚ ᱟᱹᱣᱨᱤ ᱟᱹᱜᱩᱜᱼᱟ ᱱᱟᱦᱟᱜ, ᱚᱱᱟ ᱠᱚ ᱟᱹᱜᱩ ᱞᱮᱱ ᱜᱮ᱾ ᱛᱚ ᱚᱱᱟ ᱠᱚ ᱟᱹᱜᱩ ᱠᱟᱛᱮ ᱱᱟᱦᱟᱜ ᱤᱥᱤᱱ ᱵᱟᱲᱟ ᱠᱚ ᱦᱩᱭᱩᱜᱼᱟ ᱱᱟᱦᱟᱜ᱾ ᱟᱨ ᱟᱹᱣᱨᱤᱧ ᱩᱢᱟ ᱩᱢ ᱠᱚᱫᱚ, ᱱᱤᱛᱚᱝ ᱩᱢ ᱥᱟᱯᱷᱟ ᱵᱟᱲᱟ ᱦᱩᱭ ᱠᱟᱛᱮ ᱱᱟᱦᱟᱜ ᱦᱟᱺᱰᱤ ᱠᱚᱨᱮ ᱫᱟᱜ ᱠᱚᱧ ᱫᱩᱞᱟᱜᱼᱟ᱾ ᱛᱚ ᱦᱟᱺᱰᱤ ᱦᱚᱭ ᱫᱩᱞ ᱠᱟᱛᱮ ᱱᱟᱦᱟᱜ, ᱤᱱᱟᱹ ᱫᱚ ᱟᱬᱜᱟᱛ ᱨᱮ ᱫᱩᱞ ᱠᱟᱜ ᱠᱷᱟᱱ ᱟᱬᱜᱟᱛ ᱨᱮ ᱵᱚᱸᱜᱟ ᱠᱟᱜᱼᱟ ᱵᱚᱱ, ᱟᱨ ᱦᱚᱱᱛᱮ ᱱᱟᱦᱟᱜ ᱯᱤᱴᱷᱟᱹ ᱞᱮᱴᱚ ᱠᱚ ᱤᱥᱤᱱ ᱵᱟᱲᱟ ᱦᱩᱭᱩᱜᱼᱟ ᱱᱟᱦᱟᱜ, ᱟᱹᱰᱤ ᱜᱟᱱ ᱠᱟᱹᱢᱤ ᱢᱮᱱᱟᱜ ᱜᱮᱭᱟ᱾ ᱛᱚ ᱚᱠᱟ ᱥᱮᱱ ᱫᱚ ᱦᱳᱭ ᱪᱮᱫ ᱞᱮᱠᱟ ᱵᱚᱱ ᱢᱟᱱᱟᱣᱟ ᱱᱟᱦᱟᱜ ᱜᱚᱢᱦᱟ ᱯᱟᱨᱟᱵᱽ, ᱛᱚ ᱟᱫᱷᱟᱱ ᱫᱚᱵᱚᱱ ᱨᱟᱹᱠᱷᱤ ᱠᱚᱵᱚᱱ ᱛᱚᱯᱚᱞᱟ, ᱡᱮ ᱦᱳᱭ ᱵᱚᱭᱦᱟ ᱱᱟᱦᱟᱜ, ᱵᱚᱭᱦᱟ ᱢᱤᱥᱨᱟ ᱨᱟᱹᱠᱷᱤ ᱠᱚᱵᱚᱱ ᱛᱚᱯᱚᱞᱟ᱾ ᱛᱚ ᱩᱱᱫᱤᱱ ᱦᱚᱸ ᱛᱟᱦᱮᱱᱚᱜ ᱤᱧ ᱡᱮᱛᱮ ᱵᱮᱲᱮ ᱵᱟᱹᱧ ᱵᱟᱲᱟᱭ ᱞᱮᱫ ᱛᱟᱦᱮᱱᱚᱜ, ᱚᱱᱮ ᱚᱞᱚᱜ ᱯᱟᱲᱦᱟᱣ ᱠᱚ ᱥᱮᱬᱟ ᱵᱟᱝ ᱤᱫᱤ ᱛᱮ ᱟᱹᱛᱩ ᱫᱤᱥᱚᱢ ᱨᱮ ᱛᱟᱦᱮᱸ ᱡᱚᱦᱚᱜ ᱫᱚ ᱛᱟᱦᱮᱱ, ᱩᱱ ᱡᱚᱦᱚᱜ ᱫᱚ ᱤᱧ ᱦᱚᱸᱧ ᱛᱚᱞ ᱵᱟᱲᱟ ᱟᱠᱟᱫ ᱠᱚᱜᱮᱭᱟ ᱵᱚᱭᱦᱟ ᱠᱚᱛᱤᱧ᱾ ᱛᱚ ᱱᱤᱛᱚᱝ ᱫᱚᱧ ᱵᱟᱲᱟᱭ ᱠᱮᱫ ᱫᱚ ᱱᱟᱦᱟᱜ, ᱟᱫᱚ ᱨᱟᱹᱠᱷᱤ ᱛᱚᱞ ᱫᱚᱧ ᱵᱟᱹᱜᱤᱭᱟᱠᱟᱫᱼᱟ, ᱦᱩᱭ ᱜᱚᱫ ᱮᱱᱟ ᱤᱱᱟᱹ 4 ᱥᱮᱨᱢᱟ ᱜᱟᱱ, ᱛᱚ ᱵᱟᱹᱜᱤᱭᱟᱠᱟᱫ ᱟᱹᱧ᱾ ᱟᱨ ᱚᱠᱚᱭ ᱠᱚ ᱛᱟᱵᱚᱱ ᱦᱟᱸᱜ ᱯᱮ ᱛᱚᱯᱚᱞᱟ, ᱚᱱᱟ ᱢᱟ ᱱᱟᱦᱟᱜ ᱦᱳᱭ ᱚᱠᱚᱭ ᱱᱟᱦᱟᱜ ᱮ ᱧᱮᱞ ᱵᱚᱱᱟᱭ ᱚᱸᱰᱮ ᱫᱚ᱾ ᱛᱚ ᱱᱚᱣᱟ ᱫᱚ ᱱᱤᱡᱮᱨ ᱪᱮᱛᱟᱱ ᱜᱮ ᱩᱭᱦᱟᱹᱨ ᱫᱚᱨᱠᱟᱨ ᱠᱟᱱᱟ, ᱡᱮ ᱱᱚᱣᱟ ᱫᱚ ᱦᱤᱱᱫᱩ ᱠᱚᱣᱟᱜ ᱠᱟᱱᱟ, ᱟᱠᱚᱣᱟᱜ ᱯᱟᱨᱟᱵᱽ ᱠᱟᱱᱟ᱾ ᱦᱳᱭ, ᱯᱟᱨᱟᱵᱽ ᱢᱟ ᱡᱚᱛᱚ ᱦᱚᱲᱟᱜ ᱜᱮ, ᱛᱚ ᱨᱟᱹᱠᱷᱤ ᱛᱚᱯᱚᱞ ᱱᱟᱦᱟᱜ ᱚᱱᱟ ᱫᱚ ᱟᱠᱚ ᱠᱚ ᱛᱚᱯᱚᱞᱟ, ᱟᱵᱚ ᱥᱟᱱᱛᱟᱲ ᱫᱚ ᱵᱟᱝᱟ᱾ ᱟᱫᱚ ᱤᱧ ᱫᱚ ᱱᱟᱦᱟᱜ ᱛᱟᱵᱚᱱ ᱵᱟᱹᱜᱤᱭᱟᱠᱟᱫ ᱟᱹᱧ ᱯᱩᱨᱟᱹ ᱜᱮ᱾ ᱟᱨ ᱚᱠᱚᱭ ᱠᱚ ᱛᱟᱵᱚᱱ ᱯᱮ ᱛᱚᱯᱚᱞ ᱠᱷᱟᱱ ᱢᱟ ᱱᱟᱦᱟᱜ ᱚᱱᱟ ᱢᱟ ᱵᱟᱹᱧ ᱢᱮᱱ ᱠᱮ ᱠᱟᱱᱟ, ᱛᱚ ᱚᱱᱟ ᱫᱚ ᱱᱤᱡᱮᱨ ᱪᱮᱛᱟᱱ ᱨᱮᱜᱮ ᱩᱭᱦᱟᱹᱨ ᱫᱚᱨᱠᱟᱨ᱾ ᱱᱚᱜᱼᱚᱭ ᱱᱚᱛᱮ ᱨᱮ ᱱᱚᱜᱼᱚᱭ ᱦᱟᱺᱰᱤ ᱫᱚᱧ ᱫᱚᱦᱚ ᱟᱠᱟᱫᱼᱟ ᱱᱚᱣᱟ ᱠᱚᱪᱟ ᱥᱮᱱ ᱨᱮ᱾ ᱟᱨ ᱵᱟᱡᱟᱨ ᱡᱟᱭᱜᱟ ᱨᱮᱢᱟ ᱚᱱᱠᱟ ᱵᱷᱤᱛᱟᱹᱨ ᱚᱲᱟᱜ ᱠᱚᱢᱟ ᱛᱟᱵᱚᱱ ᱵᱟᱹᱱᱩᱜ ᱟᱹᱱᱤᱡ ᱱᱟᱦᱟᱜ᱾ ᱛᱚ ᱱᱚᱰᱮ ᱨᱩᱢ ᱯᱷᱟᱸᱠᱟ ᱜᱮᱭᱟ, ᱟᱫᱚ ᱚᱱᱟ ᱠᱷᱟᱹᱛᱤᱨ ᱱᱟᱦᱟᱜ ᱱᱚᱰᱮ ᱜᱤᱧ ᱫᱚᱦᱚ ᱟᱠᱟᱫᱼᱟ ᱦᱟᱱᱛᱮ ᱠᱚᱪᱟ ᱥᱮᱱ ᱨᱮ᱾ ᱟᱨ ᱱᱤᱛᱚᱝ ᱫᱚ ᱵᱚᱸᱜᱟ ᱦᱳᱭ ᱫᱟᱜ ᱠᱚ ᱫᱩᱞ ᱵᱟᱲᱟ ᱡᱚᱦᱚᱜ ᱱᱟᱦᱟᱜ ᱵᱟᱵᱚᱱ ᱨᱚᱲᱟ, ᱪᱮᱫᱟᱜ ᱥᱮ ᱟᱵᱚ ᱢᱟ ᱨᱚᱲ ᱜᱮ ᱛᱟᱵᱚᱱ ᱵᱟᱠᱷᱮᱬ ᱠᱟᱱᱟ᱾ ᱛᱚ ᱚᱱᱟ ᱠᱷᱟᱹᱛᱤᱨ ᱱᱟᱦᱟᱜ ᱩᱱ ᱡᱚᱦᱚᱜ ᱫᱚ ᱵᱟᱹᱧ ᱨᱚᱲᱟ᱾ ᱟᱨ ᱩᱱᱠᱩ ᱵᱟᱢᱵᱽᱲᱮ ᱠᱚ, ᱦᱳᱭ, ᱵᱟᱢᱵᱽᱲᱮ ᱠᱚᱫᱚ ᱟᱠᱚ ᱫᱚ ᱚᱱᱮ ᱚᱞ ᱛᱚᱞ ᱜᱮ ᱛᱟᱠᱚ ᱵᱟᱠᱷᱮᱬ, ᱛᱚ ᱟᱵᱚᱣᱟᱜ ᱢᱟ ᱨᱚᱲ ᱜᱮ ᱛᱟᱵᱚᱱ ᱵᱟᱠᱷᱮᱬ᱾ ᱛᱚ ᱚᱱᱟ ᱠᱷᱟᱹᱛᱤᱨ ᱱᱟᱦᱟᱜ ᱩᱱ ᱡᱚᱦᱚᱜ ᱠᱚᱫᱚ ᱵᱟᱹᱧ ᱨᱚᱲᱟ᱾ ᱟᱨ ᱱᱤᱛᱚᱝ ᱟᱹᱰᱤ ᱜᱟᱱ ᱜᱮ ᱵᱮᱲᱟᱭ ᱦᱩᱭ ᱤᱫᱤ ᱜᱚᱫᱚᱜ ᱠᱟᱱᱟ ᱱᱟᱦᱟᱜ᱾ ᱛᱚ ᱩᱱᱟᱹᱜ ᱫᱚ ᱵᱟᱭ ᱵᱮᱲᱟ ᱟᱠᱟᱱᱟ, ᱮᱱᱛᱮ ᱨᱮᱦᱚᱸ ᱱᱟᱦᱟᱜ ᱟᱨ ᱟᱹᱰᱤ ᱜᱟᱱ ᱠᱟᱹᱢᱤ ᱠᱚᱜᱮ ᱵᱟᱹᱠᱤ ᱢᱮᱱᱟᱜᱼᱟ᱾ ᱛᱚ ᱢᱟᱲᱟᱝ ᱥᱮᱱ ᱠᱟᱹᱢᱤ ᱠᱚᱵᱚᱱ ᱢᱟᱲᱟᱝ ᱤᱫᱤᱭᱟ᱾ ᱱᱤᱛᱚᱝ ᱫᱚ ᱱᱚᱜᱼᱚᱭ ᱥᱚᱢᱚᱭ ᱠᱚᱫᱚ ᱛᱟᱵᱚᱱ 2ᱴᱟ ᱯᱟᱠᱷᱟ ᱯᱟᱠᱷᱤ ᱦᱩᱭ ᱜᱚᱫ ᱮᱱᱟ, ᱟᱹᱰᱤ ᱜᱟᱱ ᱜᱮ ᱵᱮᱲᱟ ᱤᱫᱤ ᱜᱚᱫ ᱮᱱᱟ᱾ ᱛᱚ ᱯᱟᱨᱟᱵᱽ ᱯᱩᱱᱟᱹᱭ ᱢᱟᱢ ᱵᱮᱲᱟᱜ ᱜᱮᱭᱟ, ᱢᱟᱱᱮ ᱠᱩᱲᱟᱹ ᱠᱩᱲᱤ ᱠᱚᱛᱮ ᱜᱮ ᱵᱚᱸᱜᱟ ᱵᱩᱨᱩ ᱠᱟᱛᱷᱟ ᱠᱟᱱᱟ᱾ ᱵᱚᱸᱜᱟ ᱵᱩᱨᱩ ᱠᱚ ᱪᱷᱤᱸᱰᱟᱹ ᱵᱟᱲᱟ ᱛᱮ ᱟᱨᱦᱚᱸ ᱠᱩᱲᱟᱹ ᱠᱩᱲᱤ ᱠᱚᱛᱮ ᱟᱹᱰᱤ ᱜᱟᱱ ᱦᱚᱸ ᱤᱥᱤᱱ ᱵᱟᱲᱟ ᱠᱚᱛᱮ ᱟᱹᱰᱤ ᱜᱟᱱ ᱵᱮᱲᱟ ᱜᱮᱭᱟ᱾ ᱛᱚ ᱟᱹᱰᱤ ᱜᱟᱱ ᱜᱮ ᱵᱮᱲᱟ ᱤᱫᱤ ᱜᱚᱫ ᱮᱱᱟ᱾ ᱟᱨ ᱦᱟᱺᱰᱤ ᱵᱚᱸᱜᱟ ᱠᱚᱨᱮᱱᱟᱜ ᱫᱚ ᱱᱟᱦᱟᱜ ᱛᱟᱵᱚᱱ ᱵᱷᱤᱰᱤᱭᱳ ᱫᱚ ᱵᱟᱹᱧ ᱵᱷᱤᱰᱤᱭᱳ ᱞᱮᱫ ᱛᱟᱦᱮᱱ, ᱚᱱᱟ ᱠᱚᱫᱚ ᱵᱟᱹᱧ ᱵᱷᱤᱰᱤᱭᱳ ᱟᱠᱟᱫᱼᱟ, ᱪᱮᱫᱟᱜ ᱥᱮ ᱚᱱᱟ ᱩᱪᱤᱛ ᱵᱟᱹᱧ ᱢᱚᱱᱮ ᱞᱮᱫᱼᱟ ᱦᱟᱺᱰᱤ ᱵᱚᱸᱜᱟ ᱠᱚᱨᱮᱱᱟᱜ ᱵᱷᱤᱰᱤᱭᱳ ᱫᱚ, ᱚᱱᱟ ᱠᱷᱟᱹᱛᱤᱨ ᱵᱟᱹᱧ ᱵᱷᱤᱰᱤᱭᱳ ᱞᱮᱫᱼᱟ᱾ ᱟᱨ ᱵᱚᱸᱜᱟ ᱵᱩᱨᱩ ᱦᱚᱸ ᱱᱟᱦᱟᱜ ᱢᱟᱱᱮ ᱡᱮ ᱡᱟᱦᱟᱨ ᱯᱟᱹᱨᱤᱥ ᱤᱫᱤ ᱠᱟᱛᱮᱱ, ᱦᱳᱭ, ᱯᱟᱹᱨᱤᱥ ᱢᱟᱱᱮ ᱪᱮᱫ ᱞᱮᱠᱟ, ᱦᱮᱢᱵᱨᱚᱢ, ᱢᱩᱨᱢᱩ, ᱚᱱᱠᱟ ᱚᱠᱚᱭᱟᱜ ᱨᱮ ᱚᱠᱟ ᱞᱮᱠᱟ ᱠᱚ ᱵᱚᱸᱜᱟ ᱵᱩᱨᱩᱭᱟ, ᱛᱚ ᱚᱱᱟ ᱠᱷᱟᱹᱛᱤᱨ ᱤᱧ ᱦᱚᱸ ᱚᱱᱟ ᱠᱚᱫᱚ ᱵᱟᱹᱧ ᱵᱷᱤᱰᱤᱭᱳ ᱞᱮᱫᱼᱟ᱾ ᱟᱨ ᱱᱤᱛᱚᱝ ᱱᱚᱛᱮ ᱨᱮ ᱤᱥᱤᱱ ᱵᱟᱲᱟ ᱠᱚᱦᱚᱸ ᱦᱩᱭ ᱜᱚᱫ ᱟᱠᱟᱫᱟᱹᱧ ᱛᱟᱵᱚ᱾ ᱱᱚᱜᱼᱚᱭ ᱛᱟᱨᱟᱝ, ᱱᱚᱣᱟ ᱫᱚ ᱞᱮᱴᱚ, ᱱᱚᱜᱼᱚᱭ ᱟᱹᱰᱤ ᱜᱟᱱ ᱞᱮᱴᱚ ᱟᱠᱟᱫᱟᱹᱧ᱾ ᱪᱮᱞᱟᱝ ᱨᱮᱦᱚᱸ ᱵᱟᱭ ᱥᱟᱦᱚᱵ ᱠᱟᱱᱟ᱾ ᱟᱨ ᱱᱚᱜᱼᱚᱭ ᱱᱚᱛᱮ ᱨᱮ ᱱᱚᱜᱼᱚᱭ ᱯᱤᱴᱷᱟᱹ ᱫᱚ, ᱯᱤᱴᱷᱟᱹ ᱟᱹᱣᱨᱤ ᱤᱥᱤᱱᱚᱜᱼᱟ᱾ ᱱᱚᱜᱼᱚᱭ ᱪᱚᱸᱫᱟ ᱟᱠᱟᱫᱟᱹᱧ ᱢᱤᱫᱴᱤᱡ, ᱦᱳᱭ, ᱟᱫᱷᱟᱱ ᱫᱚᱧ ᱤᱥᱤᱱ ᱜᱚᱫ ᱠᱮᱜᱼᱟ ᱟᱨ ᱟᱫᱷᱟᱱ ᱫᱚ ᱱᱚᱜᱼᱚᱭ ᱪᱚᱸᱫᱟ ᱟᱠᱟᱫᱟᱹᱧ᱾ ᱟᱨ ᱱᱚᱛᱮ ᱵᱟᱡᱟᱨ ᱡᱟᱭᱜᱟ ᱠᱚᱨᱮ ᱢᱟ ᱚᱱᱟ ᱵᱮᱨᱮᱞ ᱥᱟᱠᱟᱢ ᱠᱚᱢᱟ ᱵᱟᱭ ᱧᱟᱢᱚᱜᱼᱟ᱾ ᱛᱚ ᱱᱚᱛᱮ ᱯᱟᱨᱟᱫᱤᱯ ᱥᱮᱫ ᱥᱟᱠᱟᱢ ᱧᱟᱢᱚᱜᱼᱟ ᱥᱮ ᱵᱟᱝᱟ ᱵᱟᱹᱧ ᱧᱮᱞ ᱵᱟᱲᱟ ᱟᱠᱟᱫᱼᱟ ᱥᱟᱨᱡᱚᱢ ᱥᱟᱠᱟᱢ ᱚᱰᱚᱠ ᱜᱮ᱾ ᱛᱚ ᱱᱚᱣᱟ ᱫᱚ ᱚᱲᱟᱜ ᱠᱷᱚᱱᱟᱜ ᱛᱟᱦᱮᱸ ᱨᱚᱦᱚᱲ ᱥᱟᱠᱟᱢ ᱜᱮ ᱟᱹᱜᱩ ᱞᱮᱱ ᱛᱟᱦᱮᱱᱚᱜ, ᱟᱹᱜᱩ ᱛᱟᱨᱟ ᱞᱮᱫᱼᱟ ᱤᱭᱟᱹᱨᱮ, ᱪᱮᱫ ᱠᱚ ᱞᱟᱹᱭᱟ, ᱨᱚᱡᱚ ᱨᱮ᱾ ᱛᱚ ᱚᱱᱟᱜᱮ ᱥᱟᱨᱮᱡ ᱟᱠᱟᱱᱟ, ᱟᱫᱚ ᱚᱱᱟ ᱨᱮᱜᱮ ᱱᱟᱦᱟᱜ ᱤᱧ ᱯᱤᱴᱷᱟᱹᱭᱮᱫᱼᱟ᱾ ᱟᱨ ᱦᱟᱺᱰᱤ ᱠᱚᱦᱚᱸ ᱱᱟᱦᱟᱜ ᱱᱚᱣᱟ ᱨᱚᱦᱚᱲ ᱥᱟᱠᱟᱢ ᱨᱮᱜᱮ ᱯᱤᱴᱷᱟᱹᱧ ᱢᱮᱱᱟ, ᱵᱚᱸᱜᱟ ᱦᱩᱭᱮᱱᱟ᱾ ᱛᱚ ᱵᱮᱨᱮᱞ ᱥᱟᱠᱟᱢ ᱢᱟ ᱵᱟᱭ ᱧᱟᱢᱚᱜ ᱠᱟᱱᱟ, ᱟᱫᱚ ᱚᱱᱟ ᱠᱷᱟᱹᱛᱤᱨ ᱨᱚᱦᱚᱲ ᱥᱟᱠᱟᱢ ᱨᱮᱜᱮ ᱵᱚᱸᱜᱟ ᱦᱩᱭᱮᱱᱟ᱾ ᱛᱚ ᱚᱱᱟ ᱠᱷᱟᱹᱛᱤᱨ ᱦᱳᱭ ᱚᱱᱟ ᱤᱫᱤ ᱛᱮ ᱱᱟᱦᱟᱜ ᱵᱟᱹᱧ ᱵᱷᱤᱰᱤᱭᱳ ᱞᱮᱫᱼᱟ᱾ ᱠᱷᱟᱱ ᱟᱹᱰᱤ ᱜᱟᱱ ᱠᱚᱢᱮᱱᱴ ᱠᱚ ᱦᱤᱡᱩᱜᱼᱟ ᱡᱮ ᱨᱚᱦᱚᱲ ᱥᱟᱠᱟᱢ ᱨᱮᱦᱚᱸ ᱟᱯᱮ ᱫᱚ ᱜᱟᱱᱚᱜ ᱜᱮᱭᱟ, ᱚᱱᱟ ᱠᱷᱟᱹᱛᱤᱨ ᱛᱮ ᱱᱟᱦᱟᱜ ᱵᱟᱹᱧ ᱵᱷᱤᱰᱤᱭᱳ ᱞᱮᱫᱼᱟ ᱛᱟᱵᱚᱱ ᱚᱱᱟ ᱫᱚ᱾ ᱟᱨ ᱱᱤᱛᱚᱝ ᱢᱟ ᱱᱚᱜᱼᱚᱭ ᱤᱥᱤᱱ ᱵᱟᱲᱟ ᱠᱚᱢᱟ ᱡᱚᱛᱚ ᱦᱩᱭᱮᱱᱟ, ᱛᱚ ᱱᱤᱛᱚᱝ ᱫᱚ ᱡᱚᱢᱟᱵᱚᱱ ᱡᱚᱛᱚ ᱠᱚᱜᱮ᱾ ᱟᱨ ᱟᱹᱰᱤ ᱜᱟᱱ ᱜᱮ ᱵᱮᱲᱟ ᱤᱫᱤ, ᱦᱳᱭ, ᱥᱚᱢᱚᱭ ᱠᱚ ᱦᱩᱭ ᱤᱫᱤ ᱜᱚᱫ ᱮᱱᱟ᱾ ᱛᱚ ᱛᱮᱦᱮᱧᱟᱜ ᱵᱷᱤᱰᱤᱭᱳ ᱫᱚ ᱱᱟᱦᱟᱜ ᱛᱟᱵᱚᱱ ᱱᱚᱜᱼᱚ ᱱᱚᱝᱠᱟ ᱜᱮ ᱛᱟᱦᱮᱸ ᱠᱟᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱛᱟᱵᱚᱱ ᱠᱚᱢᱮᱱᱴ ᱠᱟᱛᱮ ᱱᱟᱦᱟᱜ ᱞᱟᱹᱭ ᱯᱮ᱾ ᱟᱨ ᱱᱤᱛᱚᱝ ᱫᱚ ᱱᱟᱦᱟᱜ ᱡᱚᱢ ᱜᱮ ᱛᱟᱵᱚᱱ, ᱛᱚ ᱡᱚᱢ ᱠᱚᱨᱮᱱᱟᱜ ᱫᱚ ᱱᱟᱦᱟᱜ ᱵᱟᱹᱧ ᱵᱷᱤᱰᱤᱭᱳᱭᱮᱫᱼᱟ ᱛᱟᱵᱚᱱ᱾ ᱛᱚ ᱡᱚᱛᱚ ᱠᱚᱜᱮᱧ ᱢᱮᱛᱟ ᱵᱚᱱ ᱠᱟᱱᱟ ᱡᱮ ᱡᱚᱢᱟᱵᱚᱱ ᱢᱮᱱᱛᱮ, ᱦᱤᱡᱩᱜ ᱯᱮ ᱡᱚᱛᱚ ᱠᱚᱜᱮ᱾ ᱛᱚ ᱛᱮᱦᱮᱧᱟᱜ ᱵᱷᱤᱰᱤᱭᱳ ᱫᱚ ᱱᱟᱦᱟᱜ ᱦᱳᱭ ᱱᱚᱰᱮ ᱜᱮᱵᱚᱱ ᱢᱩᱪᱟᱹᱫᱮᱜᱼᱟ᱾ ᱛᱚ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾